ᱛᱮᱦᱮᱧ ᱱᱚᱝᱠᱟᱱ ᱯᱤᱠᱱᱤᱠ ᱨᱮᱭᱟᱜ ᱢᱮᱱ ᱢᱟᱠᱥᱟᱫ ᱫᱚ ᱚᱱᱟ ᱠᱟᱱ ᱜᱮᱭᱟ ᱡᱮ ᱟᱵᱚ ᱫᱷᱟᱱᱵᱟᱫᱽ ᱨᱮᱱ ᱦᱚᱲ ᱪᱤᱠᱟ ᱛᱮᱵᱚᱱ ᱞᱟᱦᱟ ᱠᱚᱣᱟ᱾ ᱚᱱᱟ ᱵᱟᱹᱵᱩ ᱠᱚ ᱢᱟᱹᱭ ᱠᱚ ᱢᱮᱱᱟᱜ ᱠᱚᱣᱟ, ᱩᱱᱠᱩ ᱡᱮᱢᱚᱱ ᱦᱚᱨ ᱵᱚᱱ ᱩᱫᱩᱜ ᱟᱠᱚ ᱢᱟ᱾ ᱱᱤᱛᱚᱜ ᱡᱟᱦᱟᱸ ᱥᱚᱢᱚᱭ ᱦᱤᱡᱩᱜ ᱠᱟᱱᱟ, ᱡᱷᱟᱲᱠᱷᱚᱸᱰ ᱫᱤᱥᱚᱢ ᱵᱚᱱ ᱧᱟᱢ ᱠᱮᱜᱼᱟ, ᱢᱮᱱᱠᱷᱟᱱ ᱟᱵᱚᱣᱟᱜ ᱡᱟᱦᱟᱸ ᱟᱭᱰᱮᱱᱴᱤᱴᱤ ᱢᱮᱱᱟᱜᱼᱟ, ᱟᱵᱚᱣᱟᱜ ᱡᱟᱦᱟᱸ ᱯᱮᱦᱪᱟᱱ ᱢᱮᱱᱟᱜᱼᱟ, ᱟᱵᱚᱨᱮᱱ ᱡᱟᱦᱟᱸ ᱵᱤᱨᱫᱟᱹᱨ ᱠᱚ ᱡᱟᱦᱟᱸ ᱞᱟᱹᱜᱤᱫ ᱱᱚᱣᱟ ᱟᱵᱚᱣᱟᱜ ᱫᱤᱥᱚᱢ ᱞᱟᱹᱜᱤᱫ ᱡᱤᱣᱤ ᱠᱚ ᱠᱷᱚᱛᱤ ᱞᱟᱜᱼᱟ, ᱚᱱᱟ ᱠᱩᱠᱢᱩ ᱫᱚ ᱱᱤᱛᱚᱜ ᱦᱚᱸ ᱵᱟᱝ ᱯᱩᱨᱟᱹᱣ ᱠᱟᱱᱟ᱾ ᱡᱚᱛᱚ ᱦᱚᱲ ᱚᱞᱚᱜ ᱯᱟᱲᱦᱟᱜ ᱠᱟᱱᱟ ᱵᱚᱱ, ᱱᱤᱡᱮ ᱵᱚᱱ ᱩᱭᱦᱟᱹᱨ ᱢᱟ᱾ ᱟᱨ ᱢᱮᱱᱟ ᱠᱚ ᱡᱮᱢᱚᱱ ᱟᱵᱚ ᱥᱟᱱᱛᱟᱲ ᱫᱚ ᱢᱚᱪᱟ ᱛᱟᱵᱚᱱ ᱠᱟᱹᱴᱤᱡ ᱠᱚᱢ ᱜᱮᱭᱟ, ᱟᱹᱰᱤ ᱵᱚᱱ ᱞᱟᱡᱟᱜᱼᱟ᱾ ᱢᱟᱹᱭ ᱜᱤᱫᱽᱨᱟᱹ ᱠᱚᱧ ᱢᱮᱛᱟ ᱠᱚᱣᱟ, ᱥᱠᱩᱞ ᱨᱮ ᱠᱚᱞᱮᱡᱽ ᱨᱮ ᱢᱮᱱᱟᱜ ᱯᱮᱭᱟ, ᱟᱯᱮ ᱨᱮ ᱱᱤᱡᱮᱨᱟᱜ ᱞᱤᱰᱟᱨᱥᱤᱯ ᱠᱣᱟᱞᱤᱴᱤ ᱰᱮᱵᱷᱞᱚᱯ ᱯᱮ, ᱨᱚᱲ ᱪᱮᱫ ᱯᱮ᱾ ᱨᱚᱲ ᱞᱟᱹᱜᱤᱫ ᱫᱚ ᱱᱚᱞᱮᱡᱽ ᱫᱚᱨᱠᱟᱨᱚᱜᱼᱟ, ᱱᱚᱞᱮᱡᱽ ᱞᱟᱹᱜᱤᱫ ᱫᱚ ᱯᱟᱲᱦᱟᱜ ᱫᱚᱨᱠᱟᱨᱚᱜᱼᱟ᱾ ᱥᱳᱥᱟᱞ ᱢᱤᱰᱤᱭᱟ ᱨᱮᱱᱟᱜ ᱡᱟᱢᱟᱱᱟ ᱠᱟᱱᱟ, ᱡᱟᱦᱟᱸ ᱛᱤᱱᱟᱹᱜ ᱱᱚᱞᱮᱡᱽ ᱯᱮ ᱦᱟᱛᱟᱣ ᱫᱟᱲᱮᱭᱟᱜᱼᱟ, ᱡᱟᱦᱟᱸ ᱜᱮ ᱟᱯᱮᱭᱟᱜ ᱢᱚᱱᱮ ᱨᱮ ᱠᱩᱭᱮᱨᱤ ᱛᱟᱦᱮᱱᱟ, ᱡᱚᱛᱚ ᱯᱟᱲᱦᱟᱜ ᱯᱮ᱾ ᱟᱵᱚᱨᱮᱱ ᱟᱨᱦᱚᱸ ᱴᱩᱰᱩ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱ ᱥᱤᱵᱤᱞ ᱥᱟᱨᱵᱷᱤᱥ ᱠᱚᱢᱯᱞᱤᱴ ᱠᱟᱛᱮ ᱠᱤᱱ ᱦᱮᱡ ᱟᱠᱟᱱᱟ᱾ ᱡᱮᱢᱚᱱ ᱟᱵᱚᱣᱟᱜ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱨᱮ ᱟᱵᱚ ᱥᱟᱱᱛᱟᱲ ᱠᱚᱣᱟᱜ ᱥᱮ ᱟᱵᱚ ᱟᱹᱫᱤᱵᱟᱹᱥᱤ ᱠᱚᱣᱟᱜ, ᱟᱹᱫᱤᱢ ᱠᱚᱣᱟᱜ ᱪᱮᱫ ᱠᱚ ᱟᱹᱭᱫᱟᱹᱨᱤ ᱢᱮᱱᱟᱜᱼᱟ, ᱚᱱᱟ ᱠᱚ ᱡᱮᱢᱚᱱ ᱟᱯᱮ ᱡᱚᱛᱚ ᱱᱚᱞᱮᱡᱽ ᱦᱟᱛᱟᱣ ᱯᱮ᱾ ᱥᱠᱩᱞ ᱠᱚᱞᱮᱡᱽ ᱠᱚᱨᱮ ᱡᱮᱢᱚᱱ ᱰᱤᱵᱮᱴ ᱠᱚ ᱦᱩᱭᱩᱜᱼᱟ, ᱚᱱᱟ ᱠᱚᱨᱮ ᱯᱟᱨᱴᱤᱥᱤᱯᱮᱴ ᱯᱮ᱾ ᱮᱴᱟᱜ ᱠᱚ ᱡᱮᱢᱚᱱ ᱱᱚᱝᱠᱟ ᱟᱞᱚ ᱠᱚ ᱴᱷᱤᱠᱟᱹᱭ ᱢᱟ ᱡᱮ ᱵᱟᱝᱟ, ᱟᱵᱚ ᱟᱹᱫᱤᱵᱟᱹᱥᱤ ᱫᱚᱵᱚᱱ ᱛᱟᱭᱚᱢ ᱜᱮᱭᱟ᱾ ᱟᱵᱚ ᱫᱚ ᱟᱹᱰᱤ ᱵᱚᱱ ᱞᱟᱦᱟ ᱜᱮᱭᱟ᱾ ᱟᱵᱚ ᱫᱚ ᱟᱹᱫᱤᱢ ᱠᱚ ᱢᱮᱛᱟ ᱵᱚᱱᱟ᱾ ᱥᱮᱫᱟᱭ ᱠᱷᱚᱱ ᱱᱚᱣᱟ ᱫᱷᱩᱲᱤ ᱫᱷᱟᱹᱨᱛᱤ ᱨᱮ ᱡᱟᱦᱟᱸ ᱛᱤᱥ ᱜᱮ ᱩᱯᱮᱞ ᱟᱠᱟᱱᱟ ᱠᱚ ᱢᱟᱹᱱᱢᱤ, ᱟᱵᱚ ᱫᱚ ᱩᱱᱠᱩ ᱵᱚᱝᱥᱚ ᱠᱟᱱᱟ ᱵᱚᱱ᱾ ᱱᱤᱡᱮᱨ ᱛᱮᱫᱚ ᱛᱤᱥ ᱦᱚᱸ, ᱛᱤᱥ ᱦᱚᱸ ᱠᱚᱢ ᱟᱞᱚᱯᱮ ᱢᱚᱱᱮᱭᱟ᱾ ᱮᱱᱮᱡ ᱥᱮᱨᱮᱧ, ᱨᱚᱲ ᱞᱟᱸᱫᱟ, ᱡᱟᱦᱟᱸ ᱜᱮ᱾ ᱟᱨ ᱢᱤᱫᱴᱟᱝ ᱨᱤᱠᱩᱭᱮᱥᱴ ᱤᱧ ᱴᱷᱮᱱ ᱢᱮᱱᱟᱜᱼᱟ, ᱡᱟᱦᱟᱸ ᱤᱧ ᱫᱷᱟᱱᱵᱟᱫᱽ ᱟᱨ ᱵᱳᱠᱟᱨᱳ ᱰᱤᱥᱴᱨᱤᱠᱴ ᱨᱤᱧ ᱧᱮᱞ ᱟᱠᱟᱫᱼᱟ᱾ ᱡᱩᱫᱤ ᱡᱟᱦᱟᱸᱭ ᱠᱚ ᱠᱷᱟᱨᱟᱯ ᱯᱮ ᱵᱩᱡᱷᱟᱹᱣᱟ, ᱤᱠᱟᱹ ᱞᱤᱧ ᱠᱷᱚᱡᱟ᱾ ᱟᱹᱞᱤᱧᱟᱜ ᱪᱮᱢᱵᱟᱨ ᱠᱚᱨᱮ ᱞᱤᱧ ᱧᱮᱞ ᱠᱚᱣᱟ, ᱟᱹᱰᱤ ᱰᱷᱮᱨ ᱧᱩᱛᱩᱢ ᱥᱟᱞᱟᱜ ᱴᱟᱭᱴᱮᱞ ᱵᱟᱠᱚ ᱚᱞᱮᱜᱼᱟ᱾ ᱧᱩᱛᱩᱢ ᱯᱚᱨᱮ ᱠᱩᱢᱟᱨᱤ ᱥᱮ ᱫᱮᱵᱤ, ᱱᱚᱣᱟ ᱫᱚ ᱵᱟᱹᱜᱤ ᱢᱟ᱾ ᱪᱮᱠᱟᱛᱮ ᱱᱤᱛᱚᱜ ᱫᱚ ᱟᱵᱚᱣᱟᱜ ᱯᱚᱨᱤᱪᱚᱭ ᱧᱩᱛᱩᱢ ᱨᱮᱜᱮ ᱯᱚᱨᱤᱪᱚᱭ ᱢᱮᱱᱟᱜᱼᱟ᱾ ᱦᱚᱨᱚᱜ ᱵᱟᱸᱫᱮ ᱫᱤᱠᱩ ᱞᱮᱠᱟ ᱵᱚᱱ ᱦᱚᱨᱚᱜ ᱵᱟᱸᱫᱮᱭᱟ, ᱢᱮᱱᱠᱷᱟᱱ ᱟᱵᱚᱣᱟᱜ ᱦᱚᱨᱚᱜ ᱵᱟᱸᱫᱮ ᱡᱟᱦᱟᱸ ᱛᱤᱥ ᱜᱮ ᱯᱟᱨᱟᱵᱽ ᱠᱚᱨᱮ ᱱᱤᱡᱮᱨᱟᱜ ᱦᱚᱨᱚᱜ ᱵᱟᱸᱫᱮ ᱞᱟᱹᱠᱛᱤ ᱠᱟᱱᱟ᱾ ᱢᱮᱱ ᱠᱟᱛᱷᱟ ᱫᱚ ᱠᱟᱱᱟ, ᱧᱩᱛᱩᱢ ᱨᱮᱦᱚᱸ ᱟᱭᱰᱮᱱᱴᱤᱴᱤ ᱛᱟᱦᱮᱱ ᱢᱟ, ᱨᱚᱲ ᱨᱮᱦᱚᱸ ᱟᱭᱰᱮᱱᱴᱤᱴᱤ ᱛᱟᱦᱮᱱ ᱢᱟ, ᱦᱚᱨᱚᱜ ᱵᱟᱸᱫᱮ ᱨᱮᱦᱚᱸ ᱥᱚᱢᱚᱭ ᱨᱮ ᱟᱭᱰᱮᱱᱴᱤᱴᱤ ᱫᱮᱠᱷᱟᱣ ᱞᱟᱹᱠᱛᱤ ᱠᱟᱱᱟ᱾ ᱡᱟᱵ ᱛᱟᱠ ᱟᱵᱚ ᱱᱤᱡᱮᱨᱟᱜ ᱱᱚᱣᱟ ᱡᱤᱱᱤᱥ ᱠᱚᱜᱮ ᱵᱟᱵᱚᱱ ᱯᱟᱸᱡᱟᱭᱟ, ᱮᱴᱟᱜ ᱠᱚᱫᱚ ᱪᱮᱫᱟᱜ ᱮ ᱯᱟᱸᱡᱟᱭᱟ? ᱟᱵᱚ ᱫᱚ ᱮᱴᱟᱜ ᱠᱚᱣᱟᱜ ᱫᱚ ᱟᱹᱰᱤ ᱞᱚᱜᱚᱱ ᱵᱚᱱ ᱮᱠᱥᱮᱯᱴᱟ, ᱢᱮᱱᱠᱷᱟᱱ ᱱᱤᱡᱮᱨᱟᱜ ᱫᱚ ᱜᱚᱨᱵᱚ, ᱢᱟᱱᱮ ᱢᱤᱫᱴᱟᱝ ᱯᱨᱟᱩᱰ ᱯᱷᱤᱞ ᱞᱟᱹᱠᱛᱤ ᱠᱟᱱᱟ ᱡᱮ ᱵᱟᱝᱟ, ᱦᱮᱸ, ᱤᱧ ᱫᱩᱧ ᱥᱟᱱᱛᱟᱲ ᱠᱟᱱᱟ, ᱤᱧᱟᱹᱜ ᱞᱟᱹᱭ ᱢᱮᱱᱟᱜᱼᱟ, ᱤᱧᱟᱹᱜ ᱨᱚᱲ ᱢᱮᱱᱟᱜᱼᱟ, ᱤᱧᱟᱹᱜ ᱚᱞ ᱢᱮᱱᱟᱜᱼᱟ, ᱚᱞ ᱪᱤᱠᱤ ᱢᱮᱱᱟᱜᱼᱟ, ᱚᱱᱟ ᱠᱚ ᱪᱮᱫ ᱯᱮ, ᱞᱟᱦᱟᱭ ᱯᱮ᱾ ᱤᱱᱟᱹᱜᱮ, ᱟᱨ ᱵᱮᱥᱤ ᱵᱟᱹᱞᱤᱧ ᱢᱮᱱᱟ᱾ ᱡᱚᱛᱚ ᱠᱚᱜᱮ ᱟᱹᱰᱤ ᱱᱟᱯᱟᱭ ᱚᱞᱚᱜ ᱯᱟᱲᱦᱟᱜ ᱯᱮ, ᱟᱹᱰᱤ ᱱᱟᱯᱟᱭ ᱛᱟᱦᱮᱱ ᱯᱮ, ᱱᱤᱥᱟᱹ ᱟᱞᱚᱯᱮ ᱥᱮᱣᱟᱭᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱦᱚᱲ ᱠᱚ ᱢᱮᱱᱟᱜ ᱠᱚᱣᱟ, ᱡᱩᱢᱤᱫ ᱠᱚᱯᱮ᱾ ᱱᱤᱛᱚᱜ ᱥᱚᱢᱚᱭ ᱱᱚᱝᱠᱟ ᱦᱮᱡ ᱟᱠᱟᱱᱟ, ᱮᱴᱟᱜ ᱠᱚ ᱟᱵᱚᱣᱟᱜ ᱟᱹᱭᱫᱟᱹᱨᱤ ᱠᱚ ᱨᱮᱡ ᱥᱟᱱᱟᱭᱮᱫ ᱠᱚᱣᱟ᱾ ᱚᱱᱟ ᱡᱤᱱᱤᱥ ᱠᱚ ᱢᱚᱱᱮᱨᱮ ᱫᱚᱦᱚᱭ ᱯᱮ ᱡᱮ ᱵᱟᱝᱟ, ᱟᱵᱚ ᱡᱩᱫᱤ ᱜᱚᱴᱷᱚᱱ ᱵᱚᱱ ᱛᱟᱦᱮᱱᱟ, ᱟᱵᱚᱣᱟᱜ ᱱᱤᱡᱮ ᱟᱹᱭᱫᱟᱹᱨᱤ ᱦᱚᱠ ᱞᱟᱹᱜᱤᱫ ᱡᱩᱫᱤ ᱟᱵᱚ ᱥᱚᱝᱵᱤᱫᱟᱱᱥᱤᱞ ᱵᱚᱱ ᱛᱟᱦᱮᱱᱟ, ᱮᱱᱠᱷᱟᱱ ᱫᱚ ᱮᱴᱟᱜ ᱠᱚᱫᱚ ᱩᱱᱟᱹᱜ ᱞᱚᱜᱚᱱ ᱵᱟᱠᱚ ᱨᱮᱡ ᱫᱟᱲᱮᱭᱟᱵᱚᱱᱟ᱾ ᱢᱟ ᱛᱚᱵᱮ, ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱫᱚ ᱛᱟᱭᱚᱢ ᱛᱤᱧ ᱢᱮᱱᱟ, ᱢᱟᱱᱮ ᱡᱚᱥ ᱡᱚᱥ ᱟᱨ ᱫᱟᱢᱟᱱ ᱠᱟᱛᱷᱟᱭ ᱥᱚᱫᱚᱨᱚᱜ ᱵᱚᱱᱟ ᱢᱟᱱ ᱰᱚᱠᱴᱚᱨ ᱥᱟᱦᱮᱵ ᱜᱚᱢᱠᱮ᱾ ᱟᱫᱚ ᱢᱟᱱᱮ ᱫᱚᱦᱲᱟ ᱛᱮ ᱜᱟᱹᱦᱤᱨ ᱜᱚᱨᱚᱡᱽ ᱢᱚᱱ ᱛᱮ ᱚᱱᱟ ᱞᱟᱹᱜᱤᱫ ᱥᱟᱨᱦᱟᱣ ᱟᱨ ᱛᱤ ᱛᱷᱟᱭᱚ ᱠᱟᱛᱮ ᱵᱚᱱ ᱥᱟᱨᱦᱟᱣ ᱮᱭᱟ ᱢᱟ᱾ ᱱᱤᱭᱟᱹ ᱛᱟᱭᱚᱢ ᱟᱵᱚ ᱛᱟᱞᱟᱨᱮ ᱟᱨᱚ ᱵᱟᱨ ᱠᱟᱛᱷᱟᱭ ᱥᱚᱫᱚᱨᱟ ᱢᱟᱱ ᱵᱤᱯᱤ ᱥᱚᱨᱮᱱ ᱥᱟᱦᱮᱵ᱾ ᱥᱟᱱᱟᱢ ᱠᱚ, ᱫᱩᱲᱩᱵ ᱠᱚᱫᱚ ᱥᱟᱱᱟᱢ ᱠᱚ ᱡᱚᱦᱟᱨ ᱟᱨ ᱠᱟᱹᱴᱤᱡ ᱠᱚᱫᱚ ᱫᱩᱞᱟᱹᱲ᱾ ᱤᱧ ᱰᱚᱠᱴᱚᱨ ᱵᱤᱯᱤ ᱥᱚᱨᱮᱱ, ᱫᱷᱟᱱᱵᱟᱫᱽ ᱨᱮ ᱪᱟᱭᱱᱤᱡᱽ ᱥᱯᱮᱥᱟᱞᱤᱥᱴ ᱠᱟᱹᱱᱟᱹᱧ᱾ ᱟᱨ ᱫᱚᱢᱮ ᱫᱤᱱ ᱠᱷᱚᱱ, ᱞᱟᱜᱽᱵᱷᱟᱜᱽ ᱠᱷᱚᱱ ᱜᱤᱫᱽᱨᱟᱹ ᱠᱚᱧ ᱧᱮᱞᱮᱫ ᱠᱚᱣᱟ᱾ ᱛᱚ ᱤᱧᱟᱹᱜ ᱫᱚᱨᱢᱤᱭᱟᱱ ᱨᱮ ᱵᱚᱦᱩᱛ ᱥᱟ ᱚᱱᱩᱵᱷᱚᱵ ᱠᱤᱫᱟᱹᱧ ᱠᱤ ᱟᱵᱚ ᱡᱮᱞᱮᱠᱟ ᱫᱟᱫᱟᱭ ᱢᱮᱱ ᱠᱮᱫᱟ, ᱵᱚᱦᱩᱛ ᱥᱟᱨᱟ ᱴᱟᱭᱴᱮᱞ ᱵᱚᱱ ᱵᱟᱵᱚᱱ ᱨᱚᱲᱟ, ᱚᱱᱟᱛᱮ ᱵᱚᱦᱩᱛ ᱥᱟᱨᱟ ᱤᱧ ᱫᱚ ᱴᱟᱭᱴᱮᱞ ᱧᱮᱞ ᱠᱟᱛᱮ ᱜᱤᱧ ᱵᱩᱡᱮᱫ ᱠᱚᱣᱟ ᱠᱤ ᱱᱩᱭ ᱫᱚ ᱦᱚᱲ ᱜᱤᱫᱽᱨᱟᱹ ᱦᱮᱡ ᱟᱠᱟᱱᱟᱭ, ᱦᱚᱲ ᱠᱚ ᱦᱮᱡ ᱟᱠᱟᱱᱟ ᱛᱚ ᱦᱚᱲ ᱛᱮᱜᱤᱧ ᱨᱚᱲ ᱟᱠᱚᱣᱟ᱾ ᱞᱮᱠᱤᱱ ᱵᱚᱦᱩᱛ ᱥᱟᱨᱟ ᱧᱮᱞ ᱛᱮᱧ ᱧᱮᱞᱮ ᱠᱟᱱ ᱜᱮᱭᱟ, ᱱᱟᱣᱟ ᱠᱟᱱᱟᱭ ᱭᱟ ᱧᱮᱞᱚᱜ ᱠᱟᱱᱟ ᱦᱚᱲ ᱠᱟᱱ ᱜᱮᱭᱟ, ᱞᱮᱠᱤᱱ ᱩᱱᱤ ᱫᱚ ᱵᱟᱭ ᱨᱚᱲᱟ ᱠᱤ ᱪᱤᱞᱤ ᱠᱟᱱ᱾ ᱩᱱᱤ ᱫᱚ ᱢᱤᱫ ᱫᱷᱟᱣ ᱤᱧ ᱢᱮᱛᱟᱭᱟ ᱠᱤ ᱦᱚᱲ ᱛᱮᱜᱮ ᱨᱚᱲᱟᱭᱟ, ᱛᱚ ᱵᱟᱭ, ᱯᱷᱤᱨ ᱵᱷᱤᱧ ᱢᱮᱛᱟᱭᱟ, ᱛᱟᱦᱞᱮ ᱟᱠᱚ ᱫᱚᱠᱚ ᱨᱚᱲᱟ ᱦᱚᱲ ᱜᱮ, ᱟᱨ ᱵᱟᱫ ᱨᱮᱫᱚ ᱤᱧ ᱥᱚᱸᱜᱮ ᱫᱚ ᱫᱤᱠᱩ ᱛᱮᱠᱚ ᱨᱚᱲᱟ᱾ ᱵᱟᱫ ᱨᱮ ᱠᱷᱩᱫ ᱨᱤᱧ ᱮᱜᱮᱨ ᱠᱚᱣᱟ ᱠᱤ ᱵᱟᱝ, ᱦᱚᱲ ᱛᱮ ᱨᱚᱲ ᱯᱮ᱾ ᱟᱨ ᱡᱤᱛᱱᱟ ᱜᱮ ᱦᱤᱡᱩᱜ ᱟᱠᱚ ᱯᱮᱥᱮᱱᱴ, ᱚᱱᱟᱛᱮ ᱦᱚᱲ ᱛᱮᱜᱮ ᱨᱚᱲ ᱟᱠᱚᱣᱟ ᱟᱨ ᱦᱚᱲ ᱛᱮᱜᱮ ᱠᱷᱩᱞᱟᱹᱜ ᱟᱠᱚ᱾ ᱢᱮᱱᱠᱷᱟᱱ ᱡᱟᱵ ᱛᱟᱠ ᱫᱤᱠᱩ ᱛᱮᱠᱚ ᱨᱚᱲᱟ, ᱩᱱᱠᱩ ᱫᱚ ᱵᱮᱥ ᱛᱮ ᱵᱟᱠᱚ ᱞᱟᱹᱭ ᱫᱟᱲᱮᱭᱟᱜᱼᱟ ᱟᱯᱱᱟ ᱥᱚᱢᱚᱥᱭᱟ ᱫᱚ᱾ ᱚᱱᱟᱛᱮ ᱡᱮᱞᱮᱠᱟ ᱫᱟᱫᱟ ᱞᱟᱹᱭ ᱠᱮᱫᱟ ᱠᱤ ᱟᱵᱚ ᱚᱱᱟᱜᱮ ᱟᱭᱰᱮᱱᱴᱤᱴᱤ ᱠᱟᱱ ᱛᱟᱵᱚᱱᱟ ᱠᱤ ᱟᱵᱚ ᱫᱚ ᱟᱯᱱᱟ ᱴᱟᱭᱴᱮᱞ ᱫᱚ ᱵᱟᱵᱚᱱ ᱵᱟᱹᱜᱤᱭᱟ᱾ ᱡᱮ ᱜᱮ ᱠᱟᱱᱟ, ᱡᱮᱥᱮ ᱠᱟᱱᱟ, ᱟᱵᱚ ᱟᱯᱱᱟᱨ ᱚᱱᱟᱜᱮ ᱯᱟᱦᱪᱟᱱ ᱠᱟᱱ ᱛᱟᱵᱚᱱᱟ᱾ ᱟᱨ ᱤᱱᱟᱹ ᱪᱮᱛᱟᱱ ᱠᱷᱚᱱ ᱥᱮ ᱞᱟᱛᱟᱨ ᱛᱟᱠ ᱟᱵᱚ ᱜᱮ ᱢᱮᱱᱟᱜ ᱵᱚᱱᱟ᱾ ᱡᱟᱦᱟᱸ ᱛᱟᱠ ᱨᱟᱥᱴᱨᱚᱯᱚᱛᱤ ᱨᱮᱭᱟᱜ ᱵᱟᱛ ᱠᱟᱱᱟ, ᱪᱟᱦᱮ ᱢᱩᱠᱷᱭᱚᱢᱚᱱᱛᱨᱤ ᱨᱮᱭᱟᱜ ᱵᱟᱛ ᱠᱟᱱᱟ, ᱟᱵᱚ ᱠᱷᱩᱫ ᱥᱟᱱᱟᱢ ᱠᱟᱱᱟ ᱵᱚᱱ, ᱢᱮᱱᱠᱷᱟᱱ ᱪᱮᱫ ᱞᱟᱜᱟᱫ ᱟᱵᱚ ᱴᱟᱭᱴᱮᱞ ᱵᱚᱱ ᱦᱤᱲᱤᱧᱟ ᱟᱨ ᱵᱟᱵᱚᱱ ᱚᱞ ᱞᱟᱹᱭᱟ? ᱚᱱᱟᱛᱮ ᱨᱚᱲ ᱡᱟᱹᱨᱩᱨᱤ ᱠᱟᱱᱟ᱾ ᱟᱨ ᱥᱟᱱᱟᱢ ᱠᱚᱴᱷᱮᱱ ᱤᱧ ᱫᱚ ᱦᱟᱨ ᱡᱟᱭᱜᱟ ᱨᱤᱧ ᱨᱚᱲᱟ ᱠᱤ ᱟᱵᱚ ᱫᱚ ᱵᱤᱱᱟ ᱮᱡᱩᱠᱮᱥᱚᱱ, ᱵᱤᱱᱟ ᱥᱤᱠᱪᱷᱟ ᱠᱟᱛᱮ ᱫᱚ ᱟᱵᱚᱣᱟᱜ ᱢᱮᱫ ᱫᱚ ᱵᱟᱝ ᱧᱮᱞᱚᱜᱼᱟ᱾ ᱚᱱᱟᱛᱮ ᱮᱠᱫᱚᱢ ᱥᱤᱠᱪᱷᱟ ᱞᱟᱹᱜᱤᱫ ᱫᱚ ᱦᱟᱢᱮᱥᱟ ᱟᱯᱮ ᱡᱤᱛᱱᱟ ᱵᱷᱤ ᱢᱮᱱᱟᱜ ᱯᱮ, ᱚᱱᱟ ᱞᱟᱹᱜᱤᱫ ᱠᱩᱨᱩᱢᱩᱴᱩ ᱡᱟᱹᱨᱩᱨᱤ ᱠᱟᱱᱟ᱾ ᱟᱨ ᱫᱷᱟᱱᱵᱟᱫᱽ ᱨᱮ ᱵᱟᱨ ᱵᱟᱨ ᱦᱟᱨ ᱡᱟᱭᱜᱟ ᱨᱮ ᱦᱟᱨ ᱡᱟᱵ ᱵᱷᱤ ᱢᱚᱠᱟ ᱧᱟᱢᱚᱜ ᱠᱟᱱᱟ, ᱚᱱᱟ ᱞᱮ ᱨᱚᱲᱟ ᱠᱤ ᱠᱤᱥᱤ ᱵᱷᱤ ᱛᱟᱨᱟ ᱨᱮ ᱥᱚᱢᱚᱥᱭᱟ ᱵᱷᱤ ᱵᱩᱡᱷᱟᱹᱣᱟ, ᱯᱟᱲᱦᱟᱜ ᱞᱟᱹᱜᱤᱫ ᱛᱮ ᱠᱤᱥᱤ ᱵᱷᱤ ᱛᱟᱨᱟ ᱨᱮ, ᱪᱟᱦᱮ ᱮᱰᱢᱤᱥᱚᱱ ᱥᱮ ᱥᱤᱞᱥᱤᱞᱮ ᱦᱩᱭᱩᱜ ᱠᱟᱱ ᱭᱟ ᱠᱟᱵᱷᱤ ᱠᱤᱥᱤ ᱛᱟᱨᱟ ᱠᱟ इंस्टीट्यूट में, चाहे बीआईटी हो, कोई भी ᱡᱟᱦᱟᱸ ᱨᱮᱜᱮ अगर किसी तरह का पैसा ᱨᱮᱭᱟᱜ ᱫᱚᱨᱠᱟᱨ ᱦᱚᱸ ᱢᱮᱱᱟᱜ ᱯᱮᱭᱟ, ᱛᱚᱵᱮ ᱫᱷᱟᱱᱵᱟᱫᱽ ᱨᱮ ᱟᱞᱮ ᱥᱚᱝᱥᱛᱷᱟ ᱞᱮ ᱫᱚᱦᱚ ᱟᱠᱟᱫᱼᱟ, ᱟᱯᱮ ᱵᱮᱦᱤᱡᱷᱚᱠ ᱦᱤᱡᱩᱜ ᱯᱮ᱾ ᱟᱨ ᱟᱞᱮ ᱞᱮ ᱡᱮᱛᱱᱟ ᱞᱮ ᱫᱟᱲᱮᱭᱟᱜᱼᱟ, ᱚᱱᱟ ᱞᱮ ᱠᱚᱨᱟᱣ ᱠᱟᱛᱟ ᱯᱮᱭᱟ᱾ ᱟᱨ ᱥᱟᱱᱟᱢ ᱠᱚ ᱜᱤᱫᱽᱨᱟᱹ ᱠᱚ ᱡᱟᱦᱟᱸᱭ ᱯᱟᱲᱦᱟᱜ ᱠᱟᱱᱟ, ᱩᱱᱠᱩ ᱫᱚ ᱟᱯᱱᱟ ᱚᱱᱩᱵᱷᱚᱵ ᱤᱧ ᱞᱟᱹᱭ ᱥᱟᱱᱟᱭᱤᱧᱟ ᱠᱤ ᱵᱤᱱᱟ ᱡᱟᱵ ᱟᱯᱮ ᱫᱚ ᱯᱮᱦᱞᱮ ᱟᱯᱱᱟ ᱞᱚᱠᱥᱭᱚ ᱵᱟᱱᱟᱣ ᱯᱮ, ᱴᱟᱨᱜᱮᱴ ᱵᱟᱱᱟᱣ ᱯᱮ ᱠᱤ ᱪᱮᱫ ᱤᱧ ᱪᱤᱠᱟᱹᱭᱟ᱾ ᱟᱨ ᱡᱟᱵ ᱛᱟᱠ ᱟᱵᱚ ᱡᱟᱦᱟᱱᱟᱜ ᱴᱟᱨᱜᱮᱴ ᱵᱟᱵᱚᱱ ᱯᱚᱦᱚᱸᱪᱟᱜᱼᱟ, ᱢᱮᱱᱠᱷᱟᱱ ᱟᱵᱚ ᱫᱚ ᱚᱠᱚᱭ ᱦᱚᱸ ᱵᱟᱝ᱾ ᱵᱚᱦᱩᱛ ᱥᱟᱨᱟ ᱢᱮᱱᱟᱜ ᱠᱚᱣᱟ, ᱮ, ᱵᱤ ᱮ, ᱡᱮ ᱠᱚ ᱯᱟᱲᱦᱟᱜ ᱠᱟᱱ, ᱟᱜᱟᱨ ᱩᱪᱤᱛ ᱡᱟᱭᱜᱟ ᱨᱮ ᱵᱟᱢ ᱯᱚᱦᱚᱸᱪᱟᱜᱼᱟ, ᱢᱮᱱᱠᱷᱟᱱ ᱫᱚ ᱯᱷᱤᱨ ᱚᱸᱰᱮ ᱜᱮᱢ ᱨᱩᱣᱟᱹᱲᱟ, ᱡᱟᱦᱟᱸ ᱴᱷᱮᱡ ᱟᱵᱚ ᱵᱚᱱ, ᱡᱟᱦᱟᱸ ᱥᱮᱫ ᱵᱚᱱ ᱥᱩᱨᱩ ᱞᱮᱜᱼᱟ᱾ ᱚᱱᱟᱛᱮ ᱯᱟᱦᱞᱮ ᱡᱤᱛᱱᱟ ᱵᱷᱤ ᱜᱤᱫᱽᱨᱟᱹ ᱢᱮᱱᱟᱜ ᱠᱚᱣᱟ ᱭᱟ ᱢᱮᱱᱟᱜ ᱯᱮᱭᱟ, ᱢᱮᱱᱠᱷᱟᱱ ᱫᱚ ᱥᱚᱵᱥᱮ ᱯᱟᱦᱞᱮ ᱟᱯᱮ ᱴᱟᱨᱜᱮᱴ ᱥᱮᱴ ᱯᱮ ᱠᱤ ᱦᱟᱢᱠᱳ ᱠᱩᱪ ᱵᱟᱱᱱᱟ ᱦᱟᱭ᱾ ᱟᱨ ᱟᱞᱮ ᱢᱮᱱᱟᱜ ᱞᱮᱭᱟ, ᱰᱚᱠᱴᱚᱨ, ᱤᱧᱡᱤᱱᱤᱭᱟᱨ ᱥᱟᱦᱟᱵ ᱢᱮᱱᱟᱭ ᱜᱮᱭᱟ, ᱡᱮ ᱠᱤ ᱪᱟᱞᱟᱜ ᱥᱟᱱᱟᱭᱮᱫ ᱯᱮ, ᱤᱧᱡᱤᱱᱤᱭᱟᱨ ᱠᱚ ᱢᱮᱱᱟᱜ ᱠᱚᱣᱟ, ᱴᱤᱪᱟᱨ ᱢᱮᱱᱟᱜ ᱞᱮᱭᱟ, ᱣᱟᱹᱠᱤᱞ ᱠᱚ ᱢᱮᱱᱟᱜ ᱞᱮᱭᱟ᱾ ᱛᱚ ᱟᱯᱮ ᱥᱚᱢᱚᱥᱭᱟ ᱪᱮᱫ ᱞᱮᱠᱟ ᱛᱮᱯᱮ ᱪᱟᱞᱟᱜᱼᱟ, ᱪᱮᱫ ᱞᱮ ᱪᱤᱠᱟᱹᱭᱟ, ᱚᱱᱟ ᱵᱟᱯᱮ ᱢᱮᱱᱠᱷᱟᱱ ᱟᱞᱮ ᱴᱷᱮᱱ ᱦᱤᱡᱩᱜ ᱯᱮ᱾ ᱡᱚᱠᱷᱚᱱ ᱟᱞᱮ ᱞᱮ ᱯᱟᱲᱦᱟᱜ ᱠᱟᱱ ᱛᱟᱦᱮᱸ, ᱟᱞᱮ ᱫᱚ ᱵᱟᱞᱮ ᱵᱟᱲᱟᱭᱮᱫ ᱛᱟᱦᱮᱱᱟ ᱠᱤ ᱪᱤᱞᱤ ᱠᱟᱱᱟ ᱠᱚ ᱰᱚᱠᱴᱚᱨ, ᱪᱤᱞᱤ ᱠᱟᱱᱟ ᱠᱚ ᱤᱧᱡᱤᱱᱤᱭᱟᱨ, ᱞᱮᱠᱤᱱ ᱟᱞᱮ ᱱᱤᱛᱚᱜ ᱞᱮ ᱯᱚᱦᱚᱸᱪᱟᱣ ᱪᱩᱠᱟᱣ ᱠᱟᱱᱟ᱾ ᱚᱱᱟᱛᱮ ᱡᱮ ᱜᱮ ᱵᱟᱱᱟᱜ ᱥᱟᱱᱟᱭᱮᱫ ᱯᱮᱭᱟ, ᱟᱞᱮ ᱴᱷᱮᱱ ᱦᱤᱡᱩᱜ ᱯᱮ᱾ ᱡᱮ ᱜᱮ ᱥᱚᱢᱚᱥᱭᱟ ᱢᱮᱱᱟᱜᱼᱟ ᱥᱟᱱᱟᱢ, ᱪᱟᱦᱮ ᱟᱨᱛᱷᱤᱠ ᱥᱛᱷᱤᱛᱤ ᱨᱮ ᱵᱟᱛ ᱦᱩᱭᱮᱱ, ᱪᱟᱦᱮ ᱵᱟᱯᱮ ᱧᱮᱞ ᱫᱟᱲᱮᱭᱟᱜ ᱠᱟᱱᱟ ᱠᱤ ᱜᱟᱯᱟ ᱞᱮ ᱪᱮᱫ ᱞᱮ ᱪᱤᱠᱟᱹᱭᱟ, ᱚᱠᱟ ᱨᱮᱞᱮ ᱯᱟᱲᱦᱟᱜᱼᱟ, ᱚᱠᱟ ᱨᱮ ᱯᱟᱲᱦᱟᱜ ᱨᱮ ᱪᱮᱫ ᱪᱤᱠᱟᱹ ᱦᱩᱭᱩᱜ ᱠᱟᱱᱟ᱾ ᱟᱡᱠᱟᱞ ᱮᱥᱟᱱ ᱦᱩᱭᱮᱱᱟ ᱠᱤ ᱢᱟᱱᱴᱩ ᱡᱤ ᱠᱷᱩᱫ ᱟᱭᱟᱜ ᱚᱲᱟᱜ ᱨᱮ ᱢᱤᱫᱴᱮᱡ ᱠᱳᱪᱤᱝ ᱥᱮᱱᱴᱟᱨ ᱠᱷᱩᱞᱟᱣ ᱟᱠᱟᱫᱼᱟ᱾ ᱡᱟᱦᱟᱸᱭ ᱜᱮ ᱯᱟᱲᱦᱟᱜ ᱥᱟᱱᱟᱭᱮᱫ ᱯᱮᱭᱟ, ᱡᱮ ᱜᱮ ᱠᱤᱥᱤ ᱛᱚᱨᱟ ᱠᱟ ᱥᱚᱢᱚᱥᱭᱟ, ᱚᱱᱟᱛᱮ ᱟᱞᱮ ᱛᱮ ᱫᱷᱟᱱᱵᱟᱫᱽ ᱨᱮ ᱛᱟᱦᱮᱸ ᱠᱟᱛᱮ ᱠᱳᱪᱤᱝ ᱠᱷᱩᱫ ᱠᱷᱩᱞᱟᱣ ᱟᱠᱟᱫᱼᱟᱭ, ᱚᱸᱰᱮ ᱠᱳᱪᱤᱝ ᱯᱮ᱾ ᱟᱜᱟᱨ ᱠᱤᱥᱤ ᱛᱚᱨᱟ ᱠᱟ ᱯᱚᱭᱥᱟ ᱨᱮᱦᱚᱸ ᱠᱟᱹᱢᱤ ᱢᱮᱱᱟᱜ ᱛᱟᱯᱮ, ᱚᱱᱟ ᱦᱚᱸ ᱞᱮ ᱢᱮᱱᱟᱜᱼᱟ᱾ ᱫᱷᱤᱨᱮ ᱫᱷᱤᱨᱮ ᱟᱨᱚ ᱛᱟᱦᱮᱸ ᱞᱟᱹᱜᱤᱫ ᱦᱚᱸ ᱚᱲᱟᱜ ᱞᱮ ᱵᱮᱱᱟᱣ ᱮᱫᱟ ᱦᱟᱸᱜ᱾ ᱟᱨ ᱤᱧ ᱦᱚᱸ ᱠᱷᱩᱫ ᱱᱤᱠᱚᱴ ᱵᱷᱚᱵᱤᱥ ᱨᱮ ᱦᱚᱥᱯᱤᱴᱟᱞ ᱤᱧ ᱵᱮᱱᱟᱣ ᱜᱮᱭᱟ ᱦᱟᱸᱜ᱾ ᱚᱱᱟᱛᱮ ᱠᱤᱥᱤ ᱵᱷᱤ ᱛᱚᱨᱟ ᱠᱟ ᱥᱚᱢᱚᱥᱭᱟ, ᱟᱞᱮ ᱫᱷᱟᱱᱵᱟᱫᱽ ᱞᱮ ᱛᱟᱦᱮᱱ ᱠᱟᱱᱟ, ᱫᱷᱟᱱᱵᱟᱫᱽ ᱞᱮ ᱢᱮᱱᱟᱜ ᱞᱮᱭᱟ, ᱚᱱᱟᱛᱮ ᱫᱷᱟᱱᱵᱟᱫᱽ ᱫᱚ ᱟᱯᱱᱟ ᱚᱲᱟᱜ ᱞᱮᱠᱟ ᱞᱮ ᱵᱩᱡᱷᱟᱹᱣ ᱮᱫᱟ᱾ ᱚᱱᱟ ᱟᱞᱮ ᱞᱮ ᱪᱟᱦᱟᱣ ᱮᱫᱟ ᱦᱟᱨ ᱯᱚᱨᱤᱥᱛᱷᱤᱛᱤ ᱨᱮ ᱡᱟᱦᱟᱸᱭ ᱦᱤᱡᱩᱜ ᱥᱟᱱᱟᱭᱮᱫ ᱯᱮᱭᱟ, ᱦᱤᱡᱩᱜ ᱯᱮ, ᱟᱨ ᱟᱞᱮ ᱞᱮ ᱥᱚᱦᱟᱭᱚᱛᱟ ᱯᱮᱭᱟ᱾ ᱟᱨ ᱵᱚᱦᱩᱛ ᱥᱟᱨᱟ ᱪᱤᱡᱽ ᱢᱮᱱᱟᱜᱼᱟ ᱠᱤ ᱨᱚᱲ ᱵᱟᱠᱚ ᱨᱚᱲ ᱫᱟᱲᱮᱭᱟᱜᱼᱟ, ᱟᱨ ᱵᱟᱠᱚ ᱨᱚᱲ ᱫᱟᱲᱮᱭᱟᱜᱼᱟ, ᱛᱚ ᱚᱱᱟᱛᱤᱧ ᱢᱮᱛᱟ ᱯᱮ ᱠᱟᱱᱟ ᱵᱟᱨ ᱵᱟᱨ, ᱪᱟᱦᱮ ᱟᱵᱚ ᱜᱚᱞᱯ ᱜᱨᱟᱣᱩᱱᱰ ᱨᱮ, ᱴᱟᱣᱩᱱ ᱦᱚᱞ ᱨᱮ ᱯᱨᱳᱜᱨᱟᱢ ᱦᱩᱭᱩᱜ ᱠᱟᱱ, ᱥᱮ ᱱᱚᱝᱠᱟᱱ ᱯᱤᱠᱱᱤᱠ ᱨᱮᱭᱟᱜ ᱢᱮᱱ ᱢᱟᱠᱥᱟᱫ ᱫᱚ ᱚᱱᱟ ᱠᱟᱱ ᱜᱮᱭᱟ ᱠᱤ ᱟᱵᱚ ᱫᱷᱟᱱᱵᱟᱫᱽ ᱨᱮᱱ ᱦᱚᱲ ᱪᱤᱠᱟ ᱛᱮᱵᱚᱱ ᱞᱟᱦᱟ ᱠᱚᱣᱟ᱾ ᱚᱱᱟᱛᱮ ᱢᱮᱱ ᱢᱟᱠᱥᱟᱫ ᱫᱚ ᱱᱚᱣᱟ ᱜᱮ ᱛᱟᱦᱮᱸ ᱞᱮᱱ ᱛᱟᱞᱮᱭᱟ ᱱᱚᱣᱟ ᱯᱤᱠᱱᱤᱠ ᱨᱮᱭᱟᱜ ᱢᱚᱱ ᱫᱚ, ᱠᱤ ᱟᱵᱚ ᱫᱷᱟᱱᱵᱟᱫᱽ ᱨᱮᱱ ᱪᱤᱠᱟ ᱛᱮᱵᱚᱱ ᱦᱚᱲ ᱵᱚᱱ ᱞᱟᱦᱟ ᱠᱚᱣᱟ᱾ ᱢᱮᱱ ᱢᱟᱠᱥᱟᱫ ᱫᱚ ᱚᱱᱟ ᱠᱟᱱ ᱜᱮᱭᱟ᱾ ᱚᱱᱟᱛᱮ ᱡᱚᱦᱟᱨ, ᱟᱨ ᱠᱷᱩᱵ ᱮᱱᱡᱚᱭ ᱯᱮ, ᱟᱨ ᱵᱩᱫᱷᱤ ᱵᱚᱱ ᱦᱟᱛᱟᱣᱟ᱾ ᱰᱚᱲ ᱦᱚᱲ ᱢᱮᱱᱟᱜ ᱠᱚᱣᱟ, ᱥᱟᱱᱟᱢ ᱠᱚᱵᱚᱱ ᱟᱸᱡᱚᱢ ᱛᱟᱠᱚᱣᱟ, ᱪᱤᱠᱟ ᱛᱮᱵᱚᱱ ᱞᱟᱦᱟᱜᱼᱟ, ᱪᱤᱠᱟ ᱛᱮᱵᱚᱱ ᱪᱤᱠᱟ᱾ ᱵᱤᱱᱟ ᱞᱟᱦᱟ ᱛᱮᱫᱚ ᱟᱵᱚ ᱫᱚ ᱪᱮᱫ ᱦᱚᱸ ᱵᱚᱱ ᱧᱮᱞ ᱫᱟᱲᱮᱭᱟᱜᱼᱟ᱾ ᱚᱱᱟᱛᱮ ᱥᱟᱱᱟᱢ ᱠᱚ ᱡᱚᱦᱟᱨ᱾ ᱟᱹᱰᱤ ᱟᱹᱰᱤ ᱜᱩᱱᱢᱟᱱ ᱥᱟᱨᱦᱟᱣ ᱢᱟᱱ ᱰᱚᱠᱴᱚᱨ ᱥᱟᱦᱮᱵ ᱛᱟᱹᱠᱤᱱ᱾ ᱟᱹᱰᱤ ᱜᱮ ᱡᱚᱥ ᱡᱚᱥ ᱠᱟᱛᱷᱟ ᱠᱤᱱ ᱥᱚᱫᱚᱨ ᱠᱮᱫᱟ᱾ ᱥᱟᱹᱨᱤ ᱜᱮ ᱵᱟ, 2018 ᱥᱟᱞ ᱥᱮᱨᱢᱟ ᱨᱮ ᱢᱤᱫᱴᱮᱡ ᱫᱮᱣᱜᱷᱚᱨ ᱫᱮᱵᱤᱯᱩᱨ ᱯᱨᱚᱠᱷᱚᱸᱰ ᱨᱮᱱ ᱜᱤᱫᱽᱨᱟᱹᱭ ᱛᱟᱦᱮᱸ ᱠᱟᱱᱟ, ᱢᱳᱦᱚᱱ ᱦᱟᱸᱥᱫᱟ ᱢᱮᱱᱛᱮ᱾ ᱩᱱᱤ BIT ᱥᱤᱸᱫᱽᱨᱤ ᱨᱮ ᱢᱮᱠᱟᱱᱤᱠᱟᱞ ᱵᱨᱟᱧᱪ ᱛᱟᱦᱮᱸ ᱠᱟᱱ ᱛᱟᱭᱟ᱾ ᱯᱚᱭᱥᱟ ᱨᱮᱭᱟᱜ ᱚᱵᱷᱟᱵ ᱛᱮ ᱮᱰᱢᱤᱥᱚᱱ ᱵᱟᱝ ᱦᱩᱭᱩᱜ ᱠᱟᱱ ᱛᱟᱦᱮᱱᱟ᱾ ᱩᱱ ᱜᱷᱟᱹᱲᱤᱡ ᱰᱚᱠᱴᱚᱨ ᱥᱟᱦᱮᱵ ᱛᱟᱠᱚ ᱜᱮ ᱟᱠᱚ ᱯᱷᱟᱱᱰ ᱤᱠᱟᱴᱷᱟ ᱠᱟᱛᱮ ᱩᱱᱤ ᱜᱤᱫᱽᱨᱟᱹ ᱠᱚ ᱮᱰᱢᱤᱥᱚᱱ ᱦᱚᱪᱚ ᱞᱮᱫᱮᱭᱟ᱾ ᱟᱨ ᱚᱱᱠᱟ ᱜᱮ ᱟᱹᱰᱤ ᱜᱟᱱ ᱟᱵᱚᱣᱟᱜ ᱛᱟᱞᱟᱨᱮ ᱦᱮᱱᱟᱜ ᱠᱚᱣᱟ, ᱟᱵᱚ ᱛᱟᱞᱟᱨᱮᱱ ᱜᱤᱫᱽᱨᱟᱹ ᱠᱚ, ᱡᱟᱦᱟᱸ ᱱᱤᱛᱚᱜ ᱚᱠᱚᱭ ᱫᱚ BIT ᱨᱮᱠᱚ ᱯᱟᱥ ᱟᱣᱩᱴ ᱠᱟᱱᱟ, ᱚᱠᱚᱭ ᱫᱚᱠᱚ ᱯᱟᱲᱦᱟᱜ ᱠᱟᱱ ᱜᱮᱭᱟ᱾ ᱟᱹᱰᱤ ᱟᱹᱰᱤ